ᱢᱩᱫᱽᱨᱮᱧ ᱥᱮᱴᱮᱨᱟ ᱤᱧ ᱟᱦᱞᱟ᱾ ᱛᱮᱦᱮᱧᱟᱜ ᱦᱮᱰᱞᱟᱭᱤᱱᱥ ᱠᱚᱫᱚ ᱦᱩᱭᱩᱜ ᱠᱟᱱᱟ᱾ ᱨᱟᱥᱴᱨᱚᱯᱩᱧᱡᱚ ᱨᱮᱦᱚᱸ ᱢᱮᱫᱦᱟ ᱫᱷᱩᱲᱥᱟᱹᱣᱮᱱ ᱛᱟᱹᱠᱤᱱᱟ ᱪᱤᱱ ᱟᱨ ᱯᱟᱠᱤᱥᱛᱟᱱᱟᱜ᱾ ᱵᱷᱟᱨᱚᱛ ᱥᱩᱨ ᱨᱮ ᱟᱢᱮᱨᱤᱠᱟ ᱟᱨ ᱡᱟᱨᱢᱟᱱᱤ᱾ ᱯᱮ ᱫᱤᱱ ᱢᱟᱲᱟᱝ ᱯᱟᱠᱤᱥᱛᱟᱱ ᱥᱴᱚᱠ ᱮᱠᱥᱪᱮᱧᱡᱽ ᱨᱮ ᱡᱟᱨᱯᱟ ᱦᱩᱭ ᱞᱮᱱᱟ᱾ ᱡᱟᱨᱯᱟ ᱛᱟᱭᱚᱢ ᱨᱮ ᱵᱷᱟᱨᱚᱛᱟᱜ ᱠᱟᱨᱥᱟᱡᱤ ᱢᱮᱱᱟᱜᱼᱟ ᱢᱮᱱᱛᱮ ᱞᱟᱹᱞᱤᱥ ᱞᱮᱫᱟ ᱯᱟᱠᱤᱥᱛᱟᱱ᱾ ᱚᱱᱟᱨᱮ ᱥᱟᱭ ᱦᱚᱸ ᱛᱟᱦᱮᱸ ᱠᱟᱱ ᱛᱟᱭᱟ ᱪᱤᱱᱟᱜ᱾ ᱢᱮᱱᱠᱷᱟᱱ ᱨᱟᱥᱴᱨᱚᱯᱩᱧᱡᱚ ᱨᱮ ᱢᱮᱫᱦᱟ ᱫᱷᱩᱲᱥᱟᱹᱣᱮᱱ ᱛᱟᱹᱠᱤᱱ ᱜᱮᱭᱟ ᱵᱮᱡᱤᱝ ᱤᱥᱞᱟᱢᱟᱵᱟᱫᱟᱜ᱾ ᱨᱟᱥᱴᱨᱚᱯᱩᱧᱡᱚ ᱨᱮᱭᱟᱜ ᱫᱩᱜ ᱫᱟᱨᱟᱢ ᱯᱚᱨᱤᱥᱚᱫᱽ ᱨᱮ ᱯᱟᱠᱤᱥᱛᱟᱱ ᱛᱮᱭᱟᱨ ᱠᱷᱚᱥᱲᱟ ᱯᱨᱚᱥᱛᱟᱵ ᱮ ᱥᱟᱢᱟᱝ ᱞᱮᱫᱟ ᱪᱤᱱ᱾ ᱢᱮᱱᱠᱷᱟᱱ ᱚᱱᱟ ᱯᱨᱚᱥᱛᱟᱵ ᱪᱮᱛᱟᱱ ᱯᱳᱭᱞᱳ ᱛᱮ ᱡᱟᱨᱢᱟᱱᱤ ᱟᱨ ᱛᱟᱭᱚᱢ ᱛᱮ ᱟᱢᱮᱨᱤᱠᱟ ᱠᱤᱱ ᱛᱤᱸᱜᱩ ᱫᱟᱨᱟᱢᱮᱱ ᱠᱷᱟᱹᱛᱤᱨ ᱚᱱᱟ ᱯᱨᱚᱥᱛᱟᱵ ᱯᱟᱥ ᱨᱮ ᱡᱟᱸᱜᱮ ᱥᱤᱨᱡᱟᱹᱣ ᱞᱮᱱᱟ᱾ ᱠᱩᱴᱱᱳᱭᱛᱤᱠ ᱢᱚᱦᱚᱞ ᱠᱚ ᱢᱚᱱᱮᱭᱮᱫᱟ, ᱯᱟᱠᱤᱥᱛᱟᱱ ᱪᱤᱱᱟᱜ ᱯᱨᱚᱥᱛᱟᱵ ᱨᱮ ᱡᱟᱸᱜᱟ ᱟᱰᱟᱣ ᱠᱟᱛᱮᱫ ᱵᱷᱟᱨᱚᱛ ᱥᱩᱨ ᱨᱮᱠᱤᱱ ᱛᱤᱸᱜᱩᱭᱮᱱᱟ ᱣᱟᱥᱤᱝᱴᱚᱱ ᱟᱨ ᱵᱟᱨᱞᱤᱱ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 29 ᱡᱩᱱ ᱯᱟᱠ ᱥᱴᱚᱠ ᱮᱠᱥᱪᱮᱧᱡᱽ ᱨᱮ ᱡᱚᱝᱜᱤ ᱡᱟᱨᱯᱟ ᱛᱟᱭᱚᱢ ᱯᱟᱠ ᱢᱟᱨᱟᱝ ᱢᱚᱱᱛᱨᱤ ᱟᱨ ᱵᱤᱫᱮᱥ ᱢᱚᱱᱛᱨᱤ ᱥᱟᱦ ᱢᱮᱦᱢᱩᱫ ᱠᱩᱨᱮᱥᱤ ᱵᱟᱱᱟ ᱦᱚᱲ ᱜᱮ ᱵᱷᱟᱨᱚᱛ ᱥᱮᱱ ᱠᱟᱹᱴᱩᱵ ᱠᱤᱱ ᱩᱫᱩᱜ ᱞᱮᱫᱟ᱾ ᱚᱱᱟ ᱛᱟᱭᱚᱢ ᱨᱟᱥᱴᱨᱚᱯᱩᱧᱡᱚ ᱨᱮ ᱱᱤᱱᱫᱟᱹ ᱯᱨᱚᱥᱛᱟᱵ ᱨᱮᱭᱟᱜ ᱠᱷᱚᱥᱲᱟᱭ ᱛᱮᱭᱟᱨ ᱞᱮᱫᱟ ᱯᱟᱠᱤᱥᱛᱟᱱ ᱟᱨ ᱚᱱᱟ ᱯᱨᱚᱥᱛᱟᱵ ᱜᱮ ᱪᱤᱱ ᱮ ᱥᱟᱢᱟᱝ ᱞᱮᱫᱟ᱾ ᱞᱟᱫᱟᱠᱷ ᱫᱚ ᱵᱷᱟᱨᱚᱛ ᱨᱮᱭᱟᱜ ᱵᱚᱦᱚᱜ ᱠᱟᱱᱟ᱾ 130 ᱠᱟᱨᱳᱲ ᱫᱤᱥᱩᱣᱟᱹᱣᱟᱜ ᱢᱟᱹᱱ ᱥᱚᱱᱢᱟᱱ ᱥᱟᱶ ᱡᱚᱲᱟᱣ ᱢᱮᱱᱟᱜᱼᱟ ᱞᱟᱫᱟᱠᱷ ᱫᱚ᱾ ᱞᱟᱫᱟᱠᱷ ᱨᱮᱱ ᱵᱤᱨ ᱥᱮᱱᱟ ᱵᱟᱹᱭᱨᱤ ᱠᱚᱣᱟᱜ ᱥᱟᱱᱟᱢ ᱞᱮᱠᱟᱱ ᱵᱟᱹᱲᱤᱡ ᱠᱩᱨᱩᱢᱩᱴᱩ ᱠᱚ ᱵᱮᱨᱛᱷᱟᱣ ᱟᱠᱟᱫᱟ ᱢᱮᱱᱛᱮ ᱞᱮᱦ ᱨᱮ ᱥᱮᱱᱟ ᱡᱚᱣᱟᱱ ᱠᱚᱭ ᱩᱫᱽᱜᱟᱹᱣ ᱠᱮᱫ ᱠᱚᱣᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱚᱱᱟ ᱥᱟᱶ ᱥᱟᱶᱛᱮ ᱪᱤᱱᱟᱜ ᱧᱩᱛᱩᱢ ᱵᱟᱝ ᱧᱩᱢ ᱠᱟᱛᱮᱫ ᱵᱮᱡᱤᱝ ᱥᱟᱸᱫᱮᱥ ᱮᱢᱟᱭ ᱛᱩᱞᱩᱡ ᱮ ᱢᱮᱱ ᱟᱠᱟᱫᱟ, ᱵᱷᱮᱱᱮᱜᱟᱹᱨᱤᱭᱟᱹ ᱠᱚᱣᱟᱜ ᱫᱤᱱ ᱫᱚ ᱢᱩᱪᱟᱹᱫ ᱟᱠᱟᱱᱟ, ᱩᱛᱱᱟᱹᱣ ᱟᱱᱟᱜ ᱡᱩᱜᱽ ᱮᱦᱚᱵ ᱟᱠᱟᱱᱟ᱾ ᱥᱤᱢᱟᱹ ᱟᱲᱮ ᱨᱮ ᱪᱤᱱ ᱥᱟᱶᱛᱮ ᱞᱚᱞᱚ ᱩᱨᱜᱩᱢ ᱚᱵᱚᱥᱛᱷᱟ ᱢᱩᱫᱽ ᱨᱮᱜᱮ ᱴᱟᱴᱚᱠ ᱜᱮ ᱞᱮ ᱞᱟᱫᱟᱠᱷ ᱮ ᱥᱟᱸᱜᱷᱟᱨ ᱠᱮᱫᱟ ᱢᱟᱨᱟᱝ ᱢᱚᱱᱛᱨᱤ ᱫᱚ᱾ ᱱᱤᱢᱩ ᱨᱮ ᱯᱷᱚᱨᱣᱟᱨᱰ ᱯᱳᱥᱴ ᱨᱮ ᱥᱮᱱ ᱠᱟᱛᱮᱫ ᱠᱚᱢᱟᱱᱰᱟᱨ ᱠᱚ ᱥᱟᱶᱛᱮ ᱥᱤᱢᱟᱹ ᱟᱲᱮ ᱨᱮᱭᱟᱜ ᱦᱟᱞᱚᱛ ᱮ ᱵᱟᱲᱟᱭ ᱠᱮᱫᱟ᱾ ᱦᱟᱥᱯᱟᱛᱟᱞ ᱥᱮᱱ ᱠᱟᱛᱮᱫ ᱪᱤᱱᱟ ᱡᱚᱣᱟᱱ ᱥᱟᱶᱛᱮ ᱛᱩᱯᱩᱫ ᱛᱟᱯᱟᱢ ᱛᱮᱠᱚ ᱜᱷᱟᱹᱞ ᱟᱠᱟᱱ ᱵᱷᱟᱨᱚᱛᱤᱭᱚ ᱡᱚᱣᱟᱱ ᱠᱚᱭ ᱦᱤᱨᱤ ᱠᱮᱫ ᱠᱚᱣᱟ᱾ ᱚᱱᱟ ᱥᱟᱶ ᱥᱟᱶᱛᱮ ᱞᱮᱦ ᱨᱮ ᱥᱮᱱᱟ ᱡᱚᱣᱟᱱ ᱠᱚ ᱫᱤᱥᱟᱹ ᱠᱟᱛᱮᱫ ᱵᱷᱟᱥᱚᱱ ᱮ ᱮᱢ ᱠᱮᱫᱟ᱾ लद्दाख का तो ये पूरा हिस्सा, ये भारत का मस्तक है। 130 करोड़ भारतीयों के मान सम्मान का प्रतीक है। हमारा संकल्प हिमालय जितना ही ऊंचा है। ᱠᱚᱨᱳᱱᱟ ᱚᱵᱚᱥᱛᱷᱟ ᱛᱟᱞᱟ ᱨᱮᱜᱮ ᱵᱚᱫᱚᱞ ᱮᱱᱟ ᱵᱷᱟᱨᱚᱛᱤᱭᱚ ᱵᱟᱪᱷᱱᱟᱣ ᱟᱹᱨᱤ᱾ ᱫᱟᱨᱟᱭ ᱥᱮᱨᱢᱟ ᱵᱤᱦᱟᱨ ᱯᱚᱱᱚᱛ ᱨᱮ ᱱᱟᱣᱟ ᱟᱹᱨᱤᱛᱮ ᱵᱷᱳᱴ ᱟᱛᱟᱝ ᱞᱟᱹᱜᱤᱫ ᱯᱟᱹᱣᱲᱤ ᱜᱤᱰᱤ ᱞᱟᱹᱜᱤᱫ ᱮ ᱠᱩᱨᱩᱢᱩᱴᱩ ᱟᱠᱟᱫᱟ ᱵᱟᱪᱷᱚᱱ ᱠᱚᱢᱤᱥᱚᱱ᱾ ᱵᱩᱛᱷ ᱨᱮᱭᱟᱜ ᱞᱮᱠᱷᱟ ᱵᱟᱲᱦᱟᱣ ᱥᱟᱶ ᱥᱟᱶᱛᱮ 1961 ᱥᱟᱞᱮ ᱨᱮᱭᱟᱜ ᱵᱷᱳᱴ ᱟᱹᱨᱤ ᱥᱩᱫᱷᱟᱹᱨ ᱠᱟᱛᱮ ᱱᱟᱣᱟ ᱵᱮᱵᱚᱥᱛᱷᱟᱭ ᱟᱹᱜᱩ ᱞᱟᱹᱜᱤᱫᱚᱜ ᱠᱟᱱᱟ ᱠᱚᱢᱤᱥᱚᱱ᱾ ᱫᱟᱨᱟᱭ ᱠᱟᱱ ᱵᱤᱦᱟᱨ ᱵᱟᱪᱷᱱᱟᱣ ᱨᱮ ᱯᱳᱥᱴᱟᱞ ᱵᱮᱞᱚᱴ ᱮ ᱨᱩᱣᱟᱹᱲ ᱟᱹᱜᱩ ᱞᱟᱹᱜᱤᱫᱚᱜ ᱠᱟᱱᱟ ᱠᱚᱢᱤᱥᱚᱱ ᱫᱚ᱾ EVM machine ᱨᱮᱫᱚ ᱡᱟᱜ ᱡᱚᱴᱮᱫ ᱨᱮᱭᱟᱜ ᱵᱚᱛᱚᱨ ᱛᱟᱦᱮᱱᱟ᱾ ᱦᱟᱲᱟᱢ ᱵᱩᱲᱦᱤ ᱦᱚᱲ ᱠᱚᱣᱟᱜ ᱜᱮ ᱡᱟᱹᱥᱛᱤ ᱵᱚᱛᱚᱨ ᱫᱚ᱾ ᱚᱱᱟᱛᱮ ᱵᱤᱦᱟᱨ ᱵᱷᱳᱴ ᱨᱮ 65 ᱥᱮᱨᱢᱟ ᱠᱷᱚᱱᱟᱜ ᱰᱷᱮᱨ ᱩᱢᱮᱨ ᱨᱮᱱ ᱵᱷᱳᱴᱟᱨ ᱠᱚ EVM ᱵᱟᱫᱟᱞ ᱛᱮ ᱯᱳᱥᱴᱟᱞ ᱵᱮᱞᱚᱴ ᱛᱮᱦᱚᱸ ᱵᱷᱳᱴ ᱠᱚ ᱮᱢ ᱫᱟᱲᱮᱭᱟᱜᱼᱟ᱾ 65 ᱥᱮᱨᱢᱟ ᱩᱢᱮᱨ ᱨᱮᱱ ᱦᱟᱲᱟᱢ ᱵᱩᱲᱦᱤ ᱫᱚ ᱚᱲᱟᱜ ᱨᱮ ᱫᱩᱲᱩᱵ ᱠᱟᱛᱮ ᱟᱠᱚᱣᱟᱜ ᱵᱷᱳᱴ ᱠᱚ ᱮᱢ ᱫᱟᱲᱮᱭᱟᱜᱼᱟ᱾ ᱞᱟᱹᱭ ᱛᱚᱨᱟ ᱞᱮᱠ ᱠᱟᱱᱟ, ᱠᱳᱨᱳᱱᱟ ᱥᱚᱛᱚᱨ ᱵᱚᱦᱚᱜ ᱨᱮ ᱫᱚᱦᱚ ᱠᱟᱛᱮ ᱜᱮ ᱵᱟᱪᱷᱚᱱ ᱠᱚᱢᱤᱥᱚᱱ ᱫᱚ ᱱᱚᱝᱠᱟᱱᱟᱜ ᱟᱹᱨᱤ ᱞᱟᱹᱜᱩ ᱞᱟᱹᱜᱤᱫᱚᱜ ᱠᱟᱱᱟ᱾ ᱛᱚᱵᱮ ᱨᱟᱡᱽᱟᱹᱨᱤ ᱫᱚᱞ ᱠᱚᱣᱟᱜ ᱢᱚᱛ ᱵᱟᱝ ᱦᱟᱛᱟᱣ ᱠᱟᱛᱮ ᱵᱟᱪᱷᱚᱱ ᱠᱚᱢᱤᱥᱚᱱ ᱮᱠᱞᱟ ᱛᱮ ᱱᱚᱝᱠᱟᱱᱟᱜ ᱟᱹᱨᱤ ᱵᱚᱫᱚᱞ ᱟᱠᱟᱫ ᱠᱷᱟᱹᱛᱤᱨ ᱨᱟᱯᱟᱪᱟᱜ ᱮᱦᱚᱵ ᱟᱠᱟᱱᱟ᱾ ᱠᱟᱡᱟᱠ ᱛᱮ ᱠᱳᱨᱳᱱᱟ ᱪᱷᱚᱲᱟᱣ ᱢᱳᱠᱟᱵᱤᱞᱟ ᱞᱟᱹᱜᱤᱫ ᱱᱤᱛᱚᱜ ᱠᱷᱚᱱᱟᱜ ᱡᱟᱦᱟᱱᱟᱜ ᱯᱨᱮᱥᱠᱨᱤᱯᱥᱚᱱ ᱪᱷᱟᱰᱟ ᱠᱟᱛᱮ ᱜᱮ ᱠᱳᱨᱳᱱᱟ ᱵᱤᱰᱟᱹᱣ ᱞᱟᱹᱜᱤᱫ ᱠᱮᱱᱫᱨᱚ ᱥᱚᱨᱠᱟᱨ ᱮ ᱱᱤᱨᱫᱮᱥ ᱟᱠᱟᱫᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱯᱟᱦᱴᱟ ᱠᱷᱚᱱ ᱛᱮᱦᱮᱧ ᱢᱤᱫᱴᱟᱝ ᱪᱤᱴᱷᱤ ᱛᱟᱞᱟᱛᱮ ᱱᱚᱣᱟ ᱱᱤᱨᱫᱮᱥᱤᱠᱟ ᱯᱚᱪᱷᱤᱢ ᱵᱟᱝᱞᱟ ᱦᱟᱞᱚ ᱮᱴᱟᱜ ᱮᱴᱟᱜ ᱯᱚᱱᱚᱛ ᱠᱚᱦᱚᱸ ᱠᱚ ᱵᱷᱮᱡᱟ ᱟᱠᱟᱫ ᱠᱚᱣᱟ ᱢᱮᱱᱛᱮ ᱱᱚᱵᱟᱱᱱᱚ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱠᱳᱨᱳᱱᱟ ᱨᱳᱜᱤ ᱡᱟᱛᱮ ᱟᱹᱰᱤ ᱞᱚᱜᱚᱱ ᱢᱟᱪᱷᱟ ᱠᱚ ᱵᱟᱲᱟᱭ ᱧᱟᱢᱚᱜ, ᱚᱱᱟ ᱠᱷᱟᱹᱛᱤᱨ ᱞᱮᱵᱚᱨᱮᱴᱚᱨᱤ ᱠᱚᱨᱮ ᱯᱨᱮᱥᱠᱨᱤᱯᱥᱚᱱ ᱪᱷᱟᱰᱟ ᱠᱟᱛᱮ ᱜᱮ ᱩᱞᱤ ᱫᱟᱜ ᱵᱤᱰᱟᱹᱣ ᱠᱟᱛᱮ ᱠᱚ ᱧᱮᱞ ᱫᱟᱲᱮᱭᱟᱜᱼᱟ᱾ ᱞᱟᱹᱭ ᱛᱚᱨᱟ ᱞᱟᱹᱠᱛᱤ ᱠᱟᱱᱟ, ᱩᱱ ᱫᱟᱨᱟ ᱫᱚ ᱦᱚᱲᱢᱚ ᱨᱮ ᱠᱳᱨᱳᱱᱟ ᱵᱷᱟᱭᱨᱟᱥ ᱢᱮᱱᱟᱜ ᱠᱚᱣᱟ ᱥᱮ ᱵᱟᱝ, ᱚᱱᱟ ᱵᱤᱰᱟᱹᱣ ᱞᱟᱹᱜᱤᱫ ᱥᱚᱨᱠᱟᱨᱤ ᱰᱟᱠᱛᱟᱨ ᱠᱚᱣᱟᱜ ᱯᱨᱮᱥᱠᱨᱤᱯᱥᱚᱱ ᱞᱟᱜᱟᱜ ᱠᱟᱱ ᱛᱟᱦᱮᱸ ᱠᱟᱱᱟ᱾ ᱚᱱᱟᱛᱮ ᱨᱳᱜᱤ ᱯᱟᱸᱡᱟ ᱩᱰᱩᱝ ᱨᱮ ᱵᱤᱞᱚᱢᱚᱜ ᱠᱟᱱ ᱛᱟᱦᱮᱸ ᱠᱟᱱᱟ᱾ ᱚᱱᱟ ᱪᱷᱟᱰᱟ ᱜᱚᱴᱟ ᱫᱤᱥᱚᱢ ᱨᱮ 1049 ᱜᱚᱴᱟᱝ ᱠᱳᱨᱳᱱᱟ ᱵᱤᱰᱟᱹᱣ ᱛᱟᱞᱢᱟ ᱢᱩᱫᱽᱨᱮ 300 ᱜᱟᱱ ᱵᱮᱥᱚᱨᱠᱟᱨᱤ ᱵᱤᱰᱟᱹᱣ ᱛᱟᱞᱢᱟ ᱨᱮᱦᱚᱸ ᱟᱠᱚᱣᱟᱜ ᱠᱟᱴᱷᱟᱢᱳ ᱞᱮᱠᱟᱛᱮ ᱠᱳᱨᱳᱱᱟ ᱠᱚ ᱵᱤᱰᱟᱹᱣ ᱢᱟ ᱢᱮᱱᱛᱮ ᱱᱤᱨᱫᱮᱥᱤᱠᱟ ᱦᱚᱸ ᱯᱚᱱᱚᱛ ᱥᱚᱨᱠᱟᱨ ᱠᱚ ᱢᱮᱱ ᱟᱠᱟᱫᱮᱭᱟ᱾ ᱵᱤᱦᱟᱨ ᱵᱤᱫᱷᱟᱱᱥᱚᱵᱷᱟ ᱵᱟᱪᱷᱱᱟᱣ, RJD ᱥᱟᱶ ᱜᱟᱛᱮ ᱠᱟᱛᱮ 12 ᱥᱤᱴ ᱨᱮ ᱡᱷᱟᱲᱠᱷᱚᱸᱰ ᱢᱩᱠᱛᱤ ᱢᱳᱨᱪᱟ᱾ ᱡᱷᱟᱲᱠᱷᱚᱸᱰ ᱯᱚᱱᱚᱛ ᱨᱮ ᱥᱚᱨᱠᱟᱨ ᱨᱮ ᱢᱮᱱᱟᱭ JMM ᱫᱚ ᱫᱟᱨᱟᱭ ᱠᱟᱱ ᱵᱤᱦᱟᱨ ᱵᱤᱫᱷᱟᱱᱥᱚᱵᱷᱟ ᱵᱟᱪᱷᱱᱟᱣ ᱨᱮ RJD ᱢᱮᱱᱫᱚ ᱨᱟᱥᱴᱨᱤᱭᱚ ᱡᱚᱱᱚᱛᱟ ᱫᱚᱞ ᱥᱟᱞᱟᱜ ᱜᱟᱛᱮ ᱠᱟᱛᱮ 12 ᱜᱚᱴᱟᱝ ᱥᱤᱴ ᱨᱮ ᱦᱮᱯᱨᱟᱣ ᱨᱮ ᱟᱬᱜᱚᱱ ᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱢᱚᱦᱟᱥᱩᱛᱨᱮᱛ ᱥᱩᱯᱨᱤᱭᱚ ᱵᱷᱚᱴᱴᱟᱪᱟᱨᱡᱚ ᱯᱟᱨᱚᱢᱮᱱ ᱚᱛᱮ ᱢᱟᱦᱟ ᱦᱤᱞᱳᱜ ᱮ ᱩᱪᱷᱟᱹᱱ ᱥᱚᱫᱚᱨ ᱟᱠᱟᱫᱟ, 12 ᱜᱚᱴᱟᱝ ᱟᱥᱚᱱ ᱨᱮ ᱡᱷᱟᱲᱠᱷᱚᱸᱰ ᱢᱩᱠᱛᱤ ᱢᱳᱨᱪᱟ ᱫᱚ ᱯᱨᱟᱨᱛᱷᱤᱭ ᱮᱢ ᱠᱚᱣᱟ᱾ ᱢᱤᱫ ᱠᱩᱠᱞᱤ ᱨᱮᱭᱟᱜ ᱛᱮᱞᱟ ᱨᱮ ᱢᱟᱱᱚᱛᱟᱱ ᱵᱷᱚᱴᱴᱟᱪᱟᱨᱡᱚᱭ ᱞᱟᱹᱭ ᱠᱟᱫᱟ, ᱡᱷᱟᱲᱠᱷᱚᱸᱰ ᱢᱩᱠᱛᱤ ᱢᱳᱨᱪᱟ ᱫᱚ ᱨᱟᱥᱴᱨᱤᱭᱚ ᱡᱚᱱᱚᱛᱟ ᱫᱚᱞ ᱟᱨ ᱜᱟᱛᱮ ᱫᱚᱞ ᱠᱚᱴᱷᱮᱱ ᱠᱷᱚᱱ 12 ᱜᱚᱴᱟᱝ ᱥᱤᱴ ᱮ ᱠᱷᱚᱡᱚᱜᱼᱟ᱾ ᱩᱱᱤ ᱫᱚ ᱱᱚᱣᱟ ᱦᱚᱸᱭ ᱞᱟᱹᱭ ᱠᱟᱫᱟ, ᱡᱷᱟᱲᱠᱷᱚᱸᱰ ᱯᱚᱱᱚᱛ ᱨᱮ ᱯᱟᱨᱚᱢᱮᱱ ᱵᱤᱫᱷᱟᱱᱥᱚᱵᱷᱟ ᱵᱷᱳᱴ ᱨᱮ RJD ᱮᱭᱟᱭ ᱜᱚᱴᱟᱝ ᱥᱤᱴ ᱮ ᱦᱟᱹᱴᱤᱧ ᱟᱫᱮ ᱛᱟᱦᱮᱸ ᱠᱟᱱᱟ᱾ ᱢᱚᱴᱷᱮ ᱢᱤᱫᱴᱟᱝ ᱥᱤᱴ ᱨᱮ ᱡᱤᱛᱟᱹᱣ ᱠᱟᱛᱮ ᱦᱚᱸ RJD ᱫᱚ ᱢᱚᱱᱛᱨᱤ ᱢᱟᱰᱮᱨ ᱨᱮᱠᱚ ᱥᱮᱞᱮᱫ ᱟᱠᱟᱫᱮᱭᱟ᱾ JMM ᱫᱚ ᱵᱤᱦᱟᱨ ᱨᱮᱭᱟᱜ ᱛᱟᱨᱟᱯᱩᱨ, ᱠᱚᱴᱳᱨᱤᱭᱟ, ᱢᱚᱱᱤᱦᱟᱨᱤ, ᱵᱟᱸᱠᱟ, ᱴᱷᱟᱠᱩᱨᱜᱚᱸᱡᱽ, ᱨᱩᱯᱚᱞᱤ, ᱯᱨᱟᱱᱯᱩᱨ, ᱵᱚᱱᱢᱚᱱᱠᱷᱤ, ᱡᱟᱢᱟᱞᱯᱩᱨ, ᱯᱤᱨᱯᱚᱭᱛᱤ, ᱪᱚᱠᱟᱭ ᱟᱨ ᱡᱷᱟᱡᱷᱟ ᱥᱤᱴ ᱨᱮ ᱦᱮᱯᱨᱟᱣ ᱞᱟᱹᱜᱤᱫ ᱮ ᱢᱚᱱᱥᱩᱵᱟᱹ ᱟᱠᱟᱫᱟ᱾ ᱯᱟᱨᱚᱢᱮᱱ ᱪᱟᱸᱫᱳ ᱨᱮᱭᱟᱜ 27 ᱢᱟᱹᱦᱤᱛ ᱦᱤᱞᱳᱜ Tribal Indian Chamber of Commerce and Industry ᱟᱜ ᱥᱟᱹᱦᱤᱡᱩᱦᱤᱛᱮ National SC ST Hub, MSME ᱢᱚᱱᱛᱨᱚᱠ, ᱵᱷᱟᱨᱚᱛ ᱥᱚᱨᱠᱟᱨ ᱥᱟᱶᱛᱮ ᱨᱟᱸᱪᱤ ᱠᱟᱨᱡᱟᱞᱚᱭᱟᱜ ᱜᱚᱲᱚ ᱥᱚᱯᱚᱦᱚᱫ ᱛᱮ ᱡᱮᱜᱮᱛ MSME ᱢᱟᱦᱟ ᱨᱮ ᱴᱨᱟᱭᱵᱮᱞ MSME ᱢᱤᱴ 2022 ᱥᱟᱞᱮ ᱨᱮᱭᱟᱜ ᱜᱟᱞᱢᱟᱨᱟᱣ ᱳᱭᱮᱵᱤᱱᱟᱨ ᱛᱟᱞᱟᱛᱮ ᱦᱩᱭ ᱥᱩᱥᱟᱹᱨ ᱮᱱᱟ᱾ ᱚᱱᱟ ᱟᱠᱷᱲᱟ ᱨᱮ MSME ᱵᱟᱠᱷᱨᱟᱛᱮ ᱜᱟᱞᱢᱟᱨᱟᱣ ᱦᱩᱭ ᱟᱠᱟᱱᱟ᱾ ᱵᱤᱥᱮᱥ ᱠᱟᱭᱛᱮ SC ST ᱡᱩᱣᱟᱹᱱ ᱠᱚ ᱡᱟᱛᱮ ᱵᱮᱵᱽᱥᱟ ᱥᱮ ᱢᱟᱨᱟᱝ ᱧᱚᱜ ᱠᱟᱨᱵᱟᱨ ᱥᱮᱫ ᱯᱟᱹᱣᱲᱤ ᱠᱚ ᱞᱟᱦᱟ ᱫᱟᱲᱮᱭᱟᱜ, ᱥᱚᱨᱠᱟᱨ ᱦᱚᱛᱮᱛᱮ ᱛᱮᱭᱟᱨᱚᱜ ᱠᱟᱱ ᱱᱟᱱᱟᱦᱩᱱᱟᱹᱨ ᱯᱟᱱᱛᱷᱟ ᱨᱮ ᱟᱹᱫᱤᱵᱟᱹᱥᱤ ᱛᱚᱯᱚᱥᱤᱞᱤ ᱱᱚᱝᱠᱟᱱ ᱠᱟᱨᱵᱟᱨ ᱨᱮ ᱛᱤᱱᱟᱹᱜ ᱜᱟᱱ ᱞᱟᱵᱷ ᱠᱚ ᱧᱮᱞ ᱧᱟᱢ ᱮᱫᱟ ᱥᱮ ᱵᱟᱝ, ᱚᱱᱟ ᱦᱚᱸ ᱛᱩᱱᱠᱷᱤ ᱛᱚᱞᱟᱥ ᱦᱩᱭᱩᱜ ᱢᱟ ᱢᱮᱱᱛᱮ ᱜᱟᱞᱢᱟᱨᱟᱣ ᱨᱮ ᱠᱟᱛᱷᱟ ᱨᱟᱠᱟᱵ ᱮᱱᱟ᱾ ᱚᱱᱟ ᱜᱟᱞᱢᱟᱨᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱ ᱱᱮᱣᱛᱟ ᱯᱮᱲᱟ ᱠᱚ ᱢᱩᱫᱽᱨᱮ ᱢᱟᱱᱚᱛᱟᱱ ᱨᱟᱠᱮᱥ ᱵᱚᱨᱢᱟ, ᱦᱮᱰ ᱯᱨᱚᱠᱤᱭᱩᱴᱚᱨ, ᱴᱟᱴᱟ ᱥᱴᱤᱞ ᱡᱟᱢᱥᱮᱫᱽᱯᱩᱨ, ᱢᱟᱱᱚᱛᱤᱭᱟᱹ ᱵᱟᱦᱟᱞᱮᱱ ᱪᱟᱢᱯᱤᱭᱟ, ᱥᱤᱱᱤᱭᱟᱨ ᱢᱮᱱᱮᱡᱟᱨ, ᱠᱚᱨᱯᱳᱨᱮᱴ ᱨᱤᱞᱮᱥᱚᱱ, ᱴᱟᱴᱟ ᱥᱴᱤᱞ ᱡᱟᱢᱥᱮᱫᱽᱯᱩᱨ, ᱢᱟᱱᱚᱛᱟᱱ ᱯᱚᱝᱠᱚᱡᱽ ᱠᱩᱢᱟᱨ ᱢᱟᱦᱟᱛᱚ, ᱰᱤᱵᱷᱤᱡᱚᱱᱟᱞ ᱢᱮᱱᱮᱡᱟᱨ, ᱠᱟᱱᱟᱲᱟ ᱵᱮᱝᱠ, ᱢᱟᱱᱚᱛᱟᱱ ᱵᱳᱫᱽᱫᱚᱱᱟᱛᱷ ᱢᱟᱱᱰᱤ, ᱥᱴᱮᱴ ᱪᱮᱭᱟᱨᱢᱮᱱ ᱴᱤᱠᱠᱤ, ᱥᱟᱶᱛᱮ ᱟᱭᱢᱟ ᱜᱟᱹᱠᱷᱩᱲᱟᱱ ᱜᱚᱢᱠᱮ ᱠᱚ᱾ ᱡᱷᱟᱲᱠᱷᱚᱸᱰ ᱯᱚᱱᱚᱛ ᱜᱤᱨᱤᱰᱤ ᱡᱤᱞᱟ ᱫᱩᱞᱤᱭᱟᱹᱠᱚᱨᱚᱢ ᱟᱛᱳ ᱨᱮᱱ ᱱᱤᱨᱚᱡᱽ ᱢᱩᱨᱢᱩ ᱫᱚ ᱵᱨᱤᱴᱮᱱ ᱨᱮᱭᱟᱜ ᱧᱩᱢ ᱩᱨᱩᱢ ᱰᱟᱭᱟᱱᱟ ᱮᱣᱟᱨᱰ ᱛᱮᱠᱚ ᱢᱟᱹᱱ ᱢᱟᱱᱚᱛ ᱠᱮᱫᱮᱭᱟ᱾ ᱫᱩᱞᱤᱭᱟᱹᱠᱚᱨᱚᱢ ᱟᱛᱳ ᱫᱚ ᱠᱳᱭᱞᱟᱥ ᱥᱚᱛᱛᱟᱨᱛᱷᱤ ᱪᱤᱞᱰᱨᱮᱱᱥ ᱯᱷᱟᱣᱩᱱᱰᱮᱥᱚᱱ ᱦᱚᱛᱮᱛᱮ ᱪᱟᱞᱟᱣᱚᱜᱼᱟ᱾ ᱚᱱᱟᱛᱮ ᱫᱩᱞᱤᱭᱟᱹᱠᱚᱨᱚᱢ ᱫᱚ ᱦᱩᱰᱤᱧ ᱜᱤᱫᱟᱹᱨ ᱠᱚᱨᱮᱱ ᱜᱟᱛᱮ ᱞᱮᱠᱟᱛᱮ ᱠᱚ ᱧᱩᱢ ᱡᱷᱟᱜᱟ᱾ ᱱᱤᱨᱚᱡᱟᱜ ᱚᱱᱟ ᱥᱤᱨᱯᱟᱹ ᱫᱚ ᱨᱮᱸᱜᱮᱡ ᱱᱟᱪᱟᱨ ᱦᱚᱲ ᱠᱚᱨᱮᱱ ᱦᱩᱰᱤᱧ ᱜᱤᱫᱟᱹᱨ ᱠᱚ ᱚᱞᱚᱜ ᱯᱟᱲᱦᱟᱣ ᱥᱮᱬᱟᱭ ᱛᱮ ᱥᱤᱠᱠᱷᱤᱛ ᱞᱟᱹᱜᱤᱫ ᱠᱟᱱ ᱜᱮᱭᱟ᱾ ᱵᱨᱤᱴᱮᱱ ᱨᱮᱭᱟᱜ ᱳᱭᱮᱞᱥ ᱨᱮᱱ ᱨᱟᱡᱽ ᱦᱚᱯᱚᱱ ᱮᱨᱟ ᱰᱟᱭᱟᱱᱟ ᱩᱱᱩᱭᱦᱟᱹᱨ ᱛᱮ ᱥᱮᱨᱢᱟ ᱠᱮ ᱥᱮᱨᱢᱟ 9 ᱥᱮᱨᱢᱟ ᱩᱢᱮᱨ ᱠᱷᱚᱱᱟᱜ 25 ᱥᱮᱨᱢᱟ ᱦᱟᱹᱵᱤᱡ ᱨᱮᱱ ᱜᱤᱫᱟᱹᱨ ᱥᱮ ᱠᱚᱲᱟ ᱜᱤᱫᱟᱹᱨ ᱠᱚ ᱥᱚᱢᱢᱟᱱ ᱠᱚ ᱮᱢᱟ ᱠᱚᱣᱟ᱾ ᱞᱟᱹᱭ ᱛᱚᱨᱟ ᱞᱟᱹᱠᱛᱤ ᱠᱟᱱᱟ, ᱱᱤᱨᱚᱡᱽ ᱫᱚ ᱫᱷᱟᱹᱨᱛᱤ ᱡᱟᱠᱟᱛ 25 ᱡᱚᱱᱟ ᱱᱚᱣᱟ ᱥᱤᱨᱯᱟᱹ ᱦᱟᱢᱮᱴᱟᱱ ᱠᱚ ᱢᱩᱫᱽᱨᱮ ᱢᱤᱫ ᱦᱚᱲ ᱠᱟᱱᱟᱭ᱾ ᱡᱷᱟᱲᱠᱷᱚᱸᱰ ᱨᱮᱱ ᱢᱩᱠᱷᱭᱚᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱱᱤᱨᱚᱡᱟᱜ ᱱᱚᱝᱠᱟᱱᱟᱜ ᱠᱟᱹᱨᱫᱷᱟᱹᱱᱤ ᱨᱮ ᱜᱚᱨᱚᱵᱽ ᱟᱴᱠᱟᱨ ᱛᱩᱞᱩᱡ ᱮ ᱥᱟᱨᱦᱟᱣ ᱟᱠᱟᱫᱮᱭᱟ᱾ ᱵᱚᱸᱜᱟ ᱛᱟᱞᱟᱭᱮᱱᱟᱭ ᱢᱩᱢᱵᱟᱭ ᱯᱷᱤᱞᱢ ᱡᱚᱜᱚᱛ ᱨᱮᱱ ᱧᱩᱢ ᱩᱨᱩᱢ ᱠᱳᱨᱤᱭᱳᱜᱨᱟᱯᱷᱟᱨ, ᱮᱱᱮᱡ ᱥᱤᱞᱯᱤ ᱥᱚᱨᱳᱡᱽ ᱠᱷᱟᱱ᱾ ᱦᱟᱨᱴ ᱮᱴᱟᱠ ᱠᱟᱛᱮᱫ ᱜᱮ ᱩᱱᱤ ᱫᱚᱭ ᱜᱚᱡ ᱟᱠᱟᱱᱟ᱾ ᱜᱩᱨᱩ ᱚᱠᱛᱮ ᱩᱢᱮᱨ ᱫᱚ ᱦᱩᱭ ᱞᱮᱱ ᱛᱟᱭᱟ 71 ᱥᱮᱨᱢᱟ᱾ 1948 ᱥᱟᱞᱮ ᱨᱮ ᱩᱱᱤ ᱫᱚ ᱢᱩᱢᱵᱟᱭ ᱨᱮ ᱡᱟᱱᱟᱢ ᱞᱮᱱᱟ᱾ ᱯᱟᱨᱚᱢᱮᱱ 40 ᱥᱮᱨᱢᱟ ᱨᱮ ᱵᱟᱝ ᱨᱮᱦᱚᱸ 2000 ᱜᱟᱱ ᱮᱱᱮᱡ ᱥᱮᱨᱮᱧ ᱨᱮᱭᱟᱜ ᱠᱳᱨᱤᱭᱳᱜᱨᱟᱯᱷᱤ ᱟᱠᱟᱫᱟᱭ᱾ 3 ᱥᱮᱨᱢᱟ ᱩᱢᱮᱨ ᱨᱮᱜᱮ ᱪᱟᱭᱤᱞᱰ ᱟᱨᱴᱤᱥᱴ ᱢᱮᱱᱫᱚ ᱜᱤᱫᱟᱹᱨ ᱥᱤᱞᱯᱤ ᱞᱮᱠᱟᱛᱮ ᱥᱤᱱᱮᱢᱟ ᱞᱟᱭᱤᱱ ᱨᱮᱭ ᱦᱮᱡ ᱞᱮᱱᱟ᱾ ᱠᱳᱨᱤᱭᱳᱜᱨᱟᱯᱷᱤ ᱪᱮᱛᱟᱱ ᱯᱷᱤᱞᱢ ᱯᱷᱮᱭᱟᱨ ᱮᱣᱟᱨᱰ ᱟᱨ ᱱᱮᱥᱱᱟᱞ ᱯᱷᱤᱞᱢ ᱯᱷᱮᱭᱟᱨ ᱮᱣᱟᱨᱰ ᱥᱤᱨᱯᱟᱹᱭ ᱦᱟᱢᱮᱴ ᱟᱠᱟᱫᱟ᱾ ᱠᱮᱱᱫᱨᱤᱭᱚ ᱢᱟᱱᱣᱟ ᱫᱩᱨᱤᱵᱽ ᱩᱛᱱᱟᱹᱣ ᱢᱚᱱᱛᱨᱤ ᱨᱚᱢᱮᱥ ᱯᱳᱠᱷᱨᱤᱭᱟᱞ ᱯᱟᱨᱚᱢᱮᱱ ᱥᱩᱠᱚᱞᱵᱟᱨ ᱦᱤᱞᱳᱜ ᱱᱤᱴ ᱟᱨ JEE entrance ᱵᱤᱱᱤᱰ ᱫᱚ ᱛᱷᱩᱠᱟᱹᱢ ᱫᱚᱦᱚᱭᱮᱱᱟ ᱢᱮᱱᱛᱮᱭ ᱩᱪᱷᱟᱹᱱ ᱥᱚᱫᱚᱨ ᱟᱠᱟᱫᱟ᱾ ᱥᱟᱱᱟᱢᱟᱜ ᱴᱷᱤᱠ ᱴᱷᱟᱠ ᱛᱟᱦᱮᱸ ᱞᱮᱱᱠᱷᱟᱱ JEE ᱨᱮᱭᱟᱜ ᱢᱮᱱ ᱵᱤᱱᱤᱰ ᱫᱚ ᱫᱟᱨᱟᱭ ᱠᱟᱱ 1 ᱰᱤᱥᱮᱢᱵᱚᱨ ᱠᱷᱚᱱᱟᱜ 6 ᱰᱤᱥᱮᱢᱵᱚᱨ ᱵᱷᱤᱛᱨᱤ ᱛᱮ ᱦᱩᱭᱩᱜᱼᱟ᱾ ᱮᱰᱵᱷᱟᱱᱥ ᱵᱤᱱᱤᱰ ᱫᱚ 27 ᱰᱤᱥᱮᱢᱵᱚᱨ ᱦᱤᱞᱳᱜ ᱦᱩᱭᱩᱜᱼᱟ᱾ ᱱᱤᱴ ᱵᱤᱱᱤᱰ ᱫᱚ 13 ᱥᱮᱯᱴᱮᱢᱵᱚᱨ ᱦᱤᱞᱳᱜ᱾ ᱞᱟᱹᱭ ᱛᱚᱨᱟ ᱞᱮᱠ ᱠᱟᱱᱟ, ᱯᱟᱹᱴᱷᱩᱣᱟᱹ ᱠᱚᱣᱟᱜ ᱦᱚᱲᱢᱚ ᱥᱟᱶᱟᱨ ᱨᱮᱭᱟᱜ ᱠᱟᱛᱷᱟ ᱪᱤᱱᱛᱟᱹ ᱵᱷᱟᱵᱽᱱᱟ ᱠᱟᱛᱮᱫ ᱜᱮ ᱱᱤᱴ ᱟᱨ JEE ᱵᱟᱠᱷᱨᱟ ᱛᱮ ᱱᱚᱝᱠᱟᱱ ᱛᱷᱩᱠᱟᱹᱢ ᱫᱚᱦᱚ ᱨᱮᱭᱟᱜ ᱠᱟᱛᱷᱟ ᱫᱚᱭ ᱩᱪᱷᱟᱹᱱ ᱥᱚᱫᱚᱨ ᱟᱠᱟᱫᱟ᱾ निर्णय लिया है कि इन दोनों परीक्षाओं को फिलहाल स्थगित कर दिया गया है। इसकी उत्कृष्टता को देखते हुए और सुरक्षा को देखते हुए, क्योंकि हम आपसे लगातार कहते रहे हैं कि आपकी सुरक्षा हमारे लिए पहला है और उसके बाद शिक्षा, और शिक्षा भी गुणवत्ता युक्त शिक्षा। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱠᱟᱛᱮ ᱥᱟᱱᱛᱟᱞᱤ ᱱᱤᱭᱩᱡᱽ ᱪᱮᱱᱮᱞ ᱟᱯᱮ ᱥᱟᱢᱟᱝ ᱨᱮ ᱥᱚᱫᱚᱨᱚᱜᱼᱟᱭ᱾ ᱟᱨ ᱠᱷᱚᱵᱚᱨ ᱨᱮᱭᱟᱜ ᱯᱩᱭᱞᱩ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱥᱟᱶᱛᱮ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱥᱟᱸᱜᱮ ᱵᱚᱱ ᱛᱟᱦᱮᱱ ᱢᱟ, ᱡᱩᱢᱤᱫ ᱵᱚᱱ ᱛᱟᱦᱮᱱ ᱢᱟ᱾ ᱡᱚᱦᱟᱨ᱾